ᱯᱟᱧᱪᱩᱭᱮᱥᱚᱱ ᱥᱮ ᱪᱤᱠᱷᱱᱟᱹ ᱨᱮᱱᱟᱜ ᱜᱮ ᱟᱨ ᱢᱤᱫᱴᱟᱝ ᱞᱮᱥᱚᱱ᱾ ᱱᱚᱣᱟ ᱫᱚ ᱮᱠᱪᱩᱭᱮᱞᱤ ᱥᱟᱱᱛᱟᱲᱤ ᱛᱮᱫᱚ ᱪᱮᱫ ᱠᱚ ᱢᱮᱱᱟ ᱵᱟᱹᱧ ᱵᱟᱰᱟᱭᱟ, ᱵᱟᱴ ᱱᱚᱣᱟ ᱨᱮᱱᱟᱜ ᱵᱮᱵᱚᱦᱟᱨ ᱫᱚ ᱛᱟᱦᱮᱱ ᱠᱟᱱ ᱜᱮᱭᱟ᱾ ᱤᱝᱞᱤᱥ ᱛᱮᱫᱚ ᱱᱚᱣᱟ ᱫᱚᱠᱚ ᱢᱮᱱᱫᱟ ᱮᱯᱳᱥᱴᱨᱚᱯᱷᱤ᱾ ᱥᱟᱱᱛᱟᱲᱤ ᱛᱮᱫᱚ ᱩᱱᱟᱹᱜ ᱣᱟᱨᱰ ᱫᱚ ᱵᱟᱹᱧ ᱵᱟᱰᱟᱭᱟ᱾ ᱮᱱᱤᱣᱮᱡᱽ, ᱤᱝᱞᱤᱥ ᱨᱮᱱᱟᱜ ᱜᱮ ᱜᱨᱟᱢᱟᱨ ᱵᱚᱱ ᱪᱮᱫ ᱞᱮᱜᱮ᱾ ᱮᱯᱳᱥᱴᱨᱚᱯᱷᱤ, ᱯᱟᱧᱪᱩᱭᱮᱥᱚᱱ ᱢᱟᱨᱠ᱾ ᱮᱯᱳᱥᱴᱨᱚᱯᱷᱤ ᱫᱚ ᱪᱮᱫ ᱞᱮᱠᱟᱱᱟᱜ ᱠᱟᱱᱟ? ᱮᱠᱡᱮᱠᱴᱞᱤ ᱠᱚᱢᱟ ᱞᱮᱠᱟ ᱜᱮ ᱧᱮᱞ ᱡᱚᱝ ᱛᱮ, ᱵᱟᱴ ᱚᱱᱟ ᱨᱮᱱᱟᱜ ᱯᱚᱡᱤᱥᱚᱱ ᱫᱚ ᱠᱟᱹᱴᱤᱡ ᱰᱤᱯᱷᱟᱨᱮᱱᱴ ᱡᱟᱭᱜᱟ ᱨᱮᱜᱮ ᱛᱟᱦᱮᱱ ᱠᱟᱱᱟ, ᱟᱞᱟᱫᱟ ᱟᱞᱟᱜᱽ ᱡᱟᱭᱜᱟ ᱨᱮᱠᱚ ᱚᱞᱟ᱾ ᱥᱤᱢᱵᱚᱞ ᱫᱚ ᱪᱮᱫᱠᱟ? ᱠᱚᱢᱟ ᱞᱮᱠᱟᱱᱟᱜ ᱜᱮ ᱠᱟᱱᱟ, ᱟᱭ ᱢᱤᱱ ᱦᱚᱸᱜᱼᱚ ᱱᱚᱝᱠᱟ ᱰᱚᱴ ᱠᱟᱛᱮ ᱡᱟᱥᱴ ᱢᱤᱫᱴᱟᱝ ᱴᱟᱨᱱᱤᱝ, ᱚᱱᱟ ᱫᱚ ᱠᱚᱢᱟ ᱞᱮᱠᱟᱱᱟᱜ ᱜᱮ ᱠᱟᱱᱟ᱾ ᱠᱚᱢᱟ ᱫᱚ ᱚᱠᱟ ᱨᱮᱠᱚ ᱵᱮᱵᱚᱦᱟᱨᱮᱫ ᱛᱟᱦᱮᱱᱟ? ᱠᱚᱢᱟ ᱫᱚ ᱦᱩᱭᱩᱜ ᱠᱟᱱᱟ ᱢᱤᱫᱴᱟᱝ ᱠᱷᱚᱱ ᱟᱨ ᱢᱤᱫᱴᱟᱝ ᱟᱞᱟᱜᱽ ᱜᱮᱭᱟ, ᱰᱤᱯᱷᱟᱨᱮᱱᱴ ᱜᱮᱭᱟ, ᱚᱱᱟ ᱵᱩᱡᱷᱟᱹᱣ ᱦᱚᱪᱚ ᱞᱟᱹᱜᱤᱫ᱾ ᱮᱱᱰ ᱡᱟᱦᱟᱸ ᱣᱟᱨᱰ ᱛᱟᱦᱮᱱ ᱠᱟᱱᱟ ᱚᱱᱟ ᱨᱮᱱᱟᱜ ᱞᱟᱛᱟᱨ ᱥᱮᱫ ᱨᱮᱜᱮ ᱠᱚ ᱚᱞ ᱮᱫᱟ, ᱮᱠᱫᱚᱢ ᱮᱠᱡᱮᱠᱴᱞᱤ ᱚᱱᱟ ᱞᱟᱭᱤᱱ ᱨᱮᱜᱮ, ᱡᱟᱦᱟᱸ ᱨᱮ ᱵᱮᱥ ᱞᱟᱭᱤᱱ ᱛᱟᱦᱮᱱ ᱠᱟᱱᱟ ᱚᱸᱰᱮ ᱠᱚ ᱚᱞ ᱮᱫᱟ᱾ ᱡᱮᱢᱚᱱ ᱱᱚᱰᱮ ᱠᱞᱟᱥ, ᱨᱳᱞ, ᱥᱮᱠᱥᱚᱱ, ᱱᱚᱣᱟ ᱡᱮ ᱰᱤᱯᱷᱟᱨᱮᱱᱴ ᱰᱤᱯᱷᱟᱨᱮᱱᱴ ᱡᱤᱱᱤᱥ ᱠᱟᱱᱟ, ᱟᱞᱟᱜᱽ ᱟᱞᱟᱜᱽ ᱡᱤᱱᱤᱥ ᱛᱟᱦᱮᱱ ᱠᱟᱱᱟ, ᱚᱱᱟ ᱵᱩᱡᱷᱟᱹᱣ ᱦᱚᱪᱚ ᱞᱟᱹᱜᱤᱫ ᱠᱞᱟᱥ ᱛᱟᱭᱱᱚᱢ ᱢᱤᱫᱴᱟᱝ ᱠᱚᱢᱟ, ᱨᱳᱞ ᱢᱤᱫᱴᱟᱝ ᱠᱚᱢᱟ, ᱱᱚᱝᱠᱟ ᱚᱞ ᱜᱟᱱᱚᱜᱼᱟ᱾ ᱱᱚᱰᱮ ᱠᱞᱟᱥ, ᱨᱳᱞ, ᱥᱮᱠᱥᱚᱱ, ᱱᱚᱣᱟ ᱫᱚ ᱟᱞᱟᱜᱽ ᱟᱞᱟᱜᱽ, ᱰᱤᱯᱷᱟᱨᱮᱱᱴ ᱰᱤᱯᱷᱟᱨᱮᱱᱴ ᱡᱤᱱᱤᱥ ᱠᱟᱱᱟ, ᱚᱱᱟ ᱵᱩᱡᱷᱟᱹᱣ ᱦᱚᱪᱚ ᱞᱟᱹᱜᱤᱫ ᱜᱮ ᱦᱚᱸᱜᱼᱚ ᱱᱚᱰᱮ ᱰᱚᱴ ᱠᱟᱛᱮ ᱨᱟᱣᱩᱱᱰ, ᱱᱚᱣᱟ ᱫᱚ ᱦᱩᱭᱱᱟ ᱠᱚᱢᱟ᱾ ᱛᱟᱦᱚᱞᱮ ᱡᱟᱦᱟᱸ ᱮᱯᱳᱥᱴᱨᱚᱯᱷᱤ ᱵᱚᱱ ᱠᱚᱨᱟᱣ ᱮᱫᱟ, ᱚᱱᱟ ᱫᱚ ᱧᱮᱞ ᱡᱚᱝ ᱛᱮ ᱱᱚᱝᱠᱟᱱᱟᱜ ᱜᱮ ᱠᱟᱱᱟ, ᱵᱟᱴ ᱯᱚᱡᱤᱥᱚᱱ ᱫᱚ ᱪᱮᱛᱟᱱ ᱥᱮᱫ ᱨᱮ ᱛᱟᱦᱮᱱ ᱠᱟᱱᱟ᱾ ᱮᱯᱳᱥᱴᱨᱚᱯᱷᱤ ᱨᱮᱱᱟᱜ ᱞᱟᱜᱟᱛ ᱫᱚ ᱪᱮᱫ ᱠᱟᱱᱟ? ᱮᱯᱳᱥᱴᱨᱚᱯᱷᱤ ᱫᱚ ᱦᱩᱭᱩᱜ ᱠᱟᱱᱟ ᱥᱯᱮᱥᱟᱞᱤ ᱡᱟᱦᱟᱸ ᱟᱵᱚ ᱫᱚ ᱵᱚᱱ ᱢᱮᱱᱫᱟ ᱱᱩᱭ ᱦᱟᱜ, ᱱᱩᱭᱟᱜ, ᱦᱟᱜ, ᱟᱜ, ᱱᱚᱣᱟ ᱡᱮ ᱠᱟᱛᱷᱟ ᱛᱟᱦᱮᱱ ᱠᱟᱱᱟ, ᱚᱱᱟ ᱵᱩᱡᱷᱟᱹᱣ ᱦᱚᱪᱚ ᱞᱟᱹᱜᱤᱫ ᱜᱮ ᱮᱯᱳᱥᱴᱨᱚᱯᱷᱤ ᱵᱚᱱ ᱵᱮᱵᱚᱦᱟᱨ ᱮᱫᱟ᱾ ᱥᱳᱢᱟᱣᱟᱜ ᱠᱞᱟᱥ, ᱥᱳᱢᱟᱣᱟᱜ ᱠᱞᱟᱥ, ᱚᱱᱟ ᱡᱮ ᱦᱟᱜ ᱡᱟᱦᱟᱸ ᱛᱟᱦᱮᱱ ᱠᱟᱱᱟ, ᱚᱱᱟ S ᱛᱮᱠᱚ ᱵᱩᱡᱷᱟᱹᱣ ᱦᱚᱪᱚᱭᱮᱫᱟ, ᱚᱱᱟ ᱫᱚᱠᱚ ᱢᱮᱱᱫᱟ ᱮᱯᱳᱥᱴᱨᱚᱯᱷᱤ S᱾ ᱥᱳᱢᱟ, ᱦᱚᱸᱜᱼᱚ ᱱᱚᱰᱮ ᱢᱤᱫᱴᱟᱝ ᱮᱯᱳᱥᱴᱨᱚᱯᱷᱤ, ᱱᱚᱣᱟ ᱫᱚ ᱱᱚᱛᱮ ᱫᱚ ᱵᱟᱝ, ᱪᱮᱛᱟᱱ ᱥᱮᱫ ᱨᱮ ᱛᱟᱦᱮᱱᱟ᱾ ᱱᱚᱣᱟ ᱡᱟᱦᱟᱸ ᱥᱤᱢᱵᱚᱞ ᱛᱟᱦᱮᱱ ᱠᱟᱱᱟ, ᱯᱟᱧᱪᱩᱭᱮᱥᱚᱱ ᱨᱮᱱᱟᱜ ᱡᱮ ᱢᱟᱨᱠ ᱛᱟᱦᱮᱱ ᱠᱟᱱᱟ, ᱚᱱᱟ ᱫᱚ ᱣᱟᱨᱰ ᱨᱮᱱᱟᱜ ᱪᱮᱛᱟᱱ ᱥᱮᱫ ᱨᱮ ᱛᱟᱦᱮᱱ ᱠᱟᱱᱟ, ᱟᱭ ᱢᱤᱱ ᱦᱚᱸᱜᱼᱚ ᱱᱚᱰᱮ᱾ ᱟᱨ ᱱᱚᱣᱟ ᱫᱚ ᱦᱩᱭᱱᱟ ᱥᱳᱢᱟᱣᱟᱜ ᱠᱞᱟᱥ, ᱥᱳᱢᱟᱥ ᱠᱞᱟᱥ᱾ ᱪᱮᱫᱠᱟ ᱠᱚ ᱵᱚᱱ ᱞᱟᱹᱭᱟ? ᱥᱳᱢᱟ ᱮᱯᱳᱥᱴᱨᱚᱯᱷᱤ S, ᱮᱯᱳᱥᱴᱨᱚᱯᱷᱤ S᱾ ᱱᱚᱣᱟ ᱮᱯᱳᱥᱴᱨᱚᱯᱷᱤ ᱫᱚ ᱦᱚᱸᱜᱼᱚ ᱱᱚᱰᱮ ᱞᱟᱜᱟᱜ ᱠᱟᱱᱟ᱾ ᱛᱟᱦᱞᱮ ᱥᱳᱢᱟᱥ ᱠᱞᱟᱥ᱾ ᱟᱨ ᱚᱠᱟ ᱠᱚᱨᱮ ᱞᱟᱜᱟᱜ ᱠᱟᱱᱟ? ᱟᱨᱚ ᱡᱟᱦᱟᱸ ᱨᱮ ᱮᱵᱨᱤᱵᱷᱤᱭᱮᱥᱚᱱ ᱵᱚᱱ ᱚᱞ ᱫᱟ, ᱥᱚᱨᱴ ᱯᱷᱚᱨᱢ ᱵᱚᱱ ᱚᱞ ᱫᱟ, ᱮᱵᱨᱤᱵᱷᱤᱭᱮᱥᱚᱱ ᱵᱟᱝ, ᱥᱚᱨᱤ, ᱨᱚᱝ ᱣᱟᱨᱰ, ᱡᱟᱦᱟᱸ ᱦᱩᱭᱩᱜ ᱠᱟᱱᱟ ᱠᱚᱱᱴᱨᱟᱠᱴᱮᱰ ᱣᱟᱨᱰᱥ ᱵᱚᱱ ᱚᱞ ᱫᱟ ᱥᱮ ᱥᱚᱨᱴ ᱯᱷᱚᱨᱢ ᱵᱚᱱ ᱚᱞ ᱫᱟ᱾ I am, I am, ᱱᱚᱣᱟ ᱫᱚ ᱦᱩᱭᱱᱟ ᱞᱚᱝ ᱯᱷᱚᱨᱢ᱾ ᱱᱚᱣᱟ ᱨᱮᱱᱟᱜ ᱜᱮ ᱡᱩᱫᱤ ᱠᱚᱱᱴᱨᱟᱠᱴᱮᱰ ᱯᱷᱚᱨᱢ ᱵᱚᱱ ᱚᱞᱟ ᱥᱮ ᱥᱚᱨᱴ, ᱠᱷᱟᱴᱚ ᱢᱟᱪᱷᱟ ᱵᱚᱱ ᱚᱞᱟ, ᱪᱮᱫᱠᱟ ᱵᱚᱱ ᱚᱞᱟ? I apostrophe M, I am. ᱦᱚᱸᱜᱼᱚ ᱱᱚᱣᱟ ᱮᱯᱚᱥᱴᱨᱚᱯᱷᱤ ᱛᱮ ᱱᱚᱣᱟ ᱮ ᱟᱜ ᱠᱟᱛᱷᱟ ᱵᱩᱡᱷᱟᱹᱜᱼᱟ᱾ ᱟᱨ ᱪᱮᱫ ᱠᱚ ᱢᱮᱱᱟᱜᱼᱟ? ᱠᱮᱱ ᱱᱚᱴ, ᱥᱚᱨᱤ, ᱠᱮᱱ ᱱᱚᱴ, CANNOT, ᱠᱮᱱ ᱱᱚᱴ᱾ ᱱᱚᱣᱟ ᱫᱚ ᱢᱟᱨᱟᱝ ᱨᱩᱯ ᱠᱟᱱᱟ᱾ ᱚᱞ ᱚᱞᱛᱮ ᱥᱟᱢᱴᱟᱭᱢᱥ ᱠᱷᱟᱴᱚ ᱨᱩᱯ ᱦᱚᱸ ᱫᱚᱨᱠᱟᱨᱚᱜ ᱠᱟᱱ ᱛᱟᱵᱚᱱᱟ᱾ ᱩᱱ ᱥᱚᱢᱚᱭ ᱫᱚ ᱪᱮᱫ ᱠᱚ ᱚᱞᱟ? ᱠᱟᱱᱴ᱾ ᱳᱠᱮ, ᱛᱟᱦᱞᱮ ᱥᱯᱮᱞᱤᱝ ᱫᱚ ᱪᱮᱫ ᱦᱩᱭᱩᱜᱼᱟ? CAN, ᱦᱚᱸ ᱱᱚᱰᱮ ᱮᱯᱚᱥᱴᱨᱚᱯᱷᱤ T, can't. ᱱᱚᱣᱟ ᱫᱚ ᱵᱟᱱᱟᱨ ᱜᱮ ᱢᱤᱫ ᱡᱤᱱᱤᱥ ᱜᱮ ᱠᱟᱱᱟ᱾ ᱠᱮᱱ ᱱᱚᱴ ᱫᱚ ᱢᱟᱨᱟᱝ ᱨᱩᱯ ᱠᱟᱱᱟ, ᱚᱱᱟ ᱨᱮᱱᱟᱜ ᱜᱮ ᱠᱷᱟᱴᱚ ᱨᱩᱯ ᱥᱮ ᱠᱚᱱᱴᱨᱟᱠᱴᱮᱰ ᱯᱷᱚᱨᱢ ᱫᱚ ᱦᱩᱭᱩᱜ ᱠᱟᱱᱟ ᱠᱟᱱᱴ, CAN ᱮᱯᱚᱥᱴᱨᱚᱯᱷᱤ T᱾ ᱱᱚᱝᱠᱟ ᱜᱮ ᱢᱮᱱᱟᱜᱼᱟ, ᱦᱮᱵᱽ ᱨᱮᱱᱟᱜ ᱦᱚᱸ ᱦᱩᱭᱩᱜᱼᱟ, ᱟᱭ ᱦᱮᱵᱽ᱾ ᱱᱚᱣᱟ ᱡᱚᱛᱚ ᱜᱮ ᱚᱱᱠᱟᱱᱟᱜ ᱠᱚᱱᱴᱨᱟᱠᱴᱮᱰ ᱯᱷᱚᱨᱢᱥ ᱫᱚ ᱛᱟᱦᱮᱱ ᱜᱮᱭᱟ᱾ ᱚᱱᱟ ᱠᱚᱱᱴᱨᱟᱠᱴᱮᱰ ᱯᱷᱚᱨᱢᱥ ᱫᱚ ᱱᱚᱣᱟ ᱮᱯᱚᱥᱴᱨᱚᱯᱷᱤ ᱛᱮ ᱫᱟᱨᱟᱭ ᱛᱮ ᱵᱩᱡᱷᱟᱹᱣ ᱦᱚᱪᱚᱜ ᱠᱟᱱᱟ᱾ ᱱᱮᱠᱥᱴ ᱟᱨᱦᱚᱸ ᱱᱚᱰᱮ ᱧᱮᱞ ᱯᱮ, ᱜᱟᱨᱞᱥ ᱵᱮᱜᱽ, ᱜᱟᱨᱞᱥ ᱥᱠᱩᱞ᱾ ᱱᱚᱣᱟ ᱨᱮᱱᱟᱜ ᱠᱚᱱᱯᱷᱤᱭᱩᱥᱚᱱ, ᱱᱚᱣᱟ ᱨᱮᱱᱟᱜ ᱡᱟᱦᱟᱸ ᱢᱤᱥᱴᱮᱠ ᱟᱹᱰᱤ ᱢᱟᱨᱟᱝ ᱦᱚᱲ ᱡᱟᱦᱟᱸᱭ ᱢᱮᱱᱟᱜ ᱠᱚᱣᱟ ᱩᱱᱠᱩ ᱦᱚᱸᱠᱚ ᱠᱚᱨᱟᱣᱟ᱾ ᱟᱹᱰᱤ ᱡᱟᱭᱜᱟ ᱨᱮᱜᱮ ᱱᱚᱣᱟ ᱢᱤᱥᱴᱮᱠᱥ ᱫᱚ ᱤᱧᱤᱧ ᱧᱮᱞ ᱟᱠᱟᱫᱼᱟ᱾ ᱪᱮᱫ ᱞᱮᱠᱟᱱᱟᱜ ᱢᱤᱥᱴᱮᱠᱥ ᱦᱩᱭᱩᱜ ᱠᱟᱱᱟ? ᱥᱤᱝᱜᱩᱞᱟᱨ ᱮᱱᱰ ᱯᱞᱩᱨᱟᱞ ᱵᱩᱡᱷᱟᱹᱣ ᱦᱚᱪᱚ ᱞᱟᱹᱜᱤᱫ᱾ ᱤᱯᱷ ᱥᱤᱝᱜᱩᱞᱟᱨ ᱟᱜ ᱡᱤᱱᱤᱥ ᱵᱚᱱ ᱢᱮᱱ ᱦᱚᱪᱚᱭᱮᱫᱟ, ᱩᱱᱤᱭᱟᱜ ᱠᱟᱱᱟ, ᱡᱮᱢᱚᱱ ᱱᱚᱰᱮ ᱢᱤᱫᱴᱮᱱ ᱠᱩᱲᱤ ᱜᱤᱫᱽᱨᱟᱹᱣᱟᱜ ᱠᱟᱛᱷᱟ ᱠᱟᱱᱟ, ᱜᱟᱨᱞᱥ ᱵᱮᱜᱽ, ᱜᱟᱨᱞ ᱟᱜ ᱠᱟᱱᱟ, ᱩᱱᱤ ᱠᱩᱲᱤ ᱜᱤᱫᱽᱨᱟᱹᱣᱟᱜ ᱵᱮᱜᱽ ᱠᱟᱱᱟ, ᱢᱤᱫ ᱦᱚᱲᱟᱜ ᱜᱮ ᱠᱟᱛᱷᱟ ᱞᱟᱹᱭ ᱦᱚᱪᱚ ᱦᱩᱭᱩᱜ ᱠᱟᱱᱟ, ᱜᱟᱨᱞ ᱮᱯᱚᱥᱴᱨᱚᱯᱷᱤ S᱾ ᱮᱱᱠᱷᱟᱱ ᱚᱱᱚᱰᱮ ᱡᱩᱫᱤ ᱮᱯᱚᱥᱴᱨᱚᱯᱷᱤ ᱛᱟᱦᱮᱱᱟ, ᱮᱱᱠᱷᱟᱱ ᱫᱚ ᱵᱩᱡᱷᱟᱹᱜ ᱠᱟᱱᱟ ᱩᱱᱤ ᱠᱩᱲᱤ ᱜᱤᱫᱽᱨᱟᱹᱣᱟᱜ ᱵᱮᱜᱽ ᱠᱟᱱᱟ, ᱜᱟᱨᱞᱥ ᱵᱮᱜᱽ, ᱳᱠᱮ, ᱯᱷᱤᱱᱤᱥ, ᱜᱟᱨᱞ ᱟᱜ ᱵᱮᱜᱽ ᱠᱟᱱᱟ᱾ ᱟᱨ ᱡᱩᱫᱤ ᱢᱤᱫᱴᱮᱱ ᱥᱠᱩᱞ ᱨᱮᱱᱟᱜ ᱠᱟᱛᱷᱟ ᱞᱟᱹᱭᱚᱜ ᱠᱟᱱᱟ, ᱡᱟᱦᱟᱸ ᱫᱚ ᱜᱟᱨᱞᱥ ᱫᱚ ᱚᱞᱨᱮᱰᱤ ᱯᱞᱩᱨᱟᱞ ᱯᱷᱚᱨᱢ ᱨᱮ ᱢᱮᱱᱟᱜᱼᱟ, ᱯᱞᱩᱨᱟᱞ ᱢᱟᱱᱮ ᱫᱚ ᱥᱟᱸᱜᱮ ᱜᱚᱴᱟᱝ ᱨᱩᱯ ᱨᱮᱜᱮ ᱢᱮᱱᱟᱜᱼᱟ, ᱠᱩᱲᱤ ᱜᱤᱫᱽᱨᱟᱹᱣᱟᱜ ᱜᱮ ᱥᱠᱩᱞ ᱠᱟᱱᱟ, ᱚᱱᱟ ᱫᱚ ᱢᱤᱫᱴᱟᱝ ᱠᱩᱲᱤ ᱜᱤᱫᱽᱨᱟᱹᱣᱟᱜ ᱫᱚ ᱵᱟᱝ ᱠᱟᱱᱟ, ᱚᱱᱟ ᱫᱚ ᱡᱷᱚᱛᱚ ᱡᱟᱦᱟᱸᱭ ᱠᱚ ᱯᱟᱲᱦᱟᱜ ᱠᱟᱱᱟ ᱡᱷᱚᱛᱚ ᱜᱮ ᱠᱩᱲᱤ ᱜᱤᱫᱽᱨᱟᱹ ᱠᱟᱱᱟ ᱠᱚ᱾ ᱮᱱᱠᱷᱟᱱ ᱜᱟᱨᱞᱥ ᱫᱚ ᱚᱞᱨᱮᱰᱤ ᱯᱞᱩᱨᱟᱞ ᱣᱟᱨᱰ ᱨᱮ ᱢᱮᱱᱟᱜᱼᱟ, ᱜᱟᱨᱞᱥ, ᱟᱨ ᱩᱱᱠᱩᱣᱟᱜ ᱥᱠᱩᱞ ᱠᱟᱱᱟ᱾ ᱥᱠᱩᱞ ᱫᱚ ᱚᱱᱟ ᱥᱟᱶᱛᱮ ᱫᱚ ᱵᱟᱝ ᱢᱮᱥᱟᱜ ᱠᱟᱱᱟ, ᱠᱩᱲᱤ ᱜᱤᱫᱽᱨᱟᱹ ᱠᱚᱣᱟᱜ ᱥᱠᱩᱞ ᱠᱟᱱᱟ᱾ ᱱᱚᱣᱟ ᱫᱚ ᱠᱩᱲᱤᱭᱟᱜ ᱵᱮᱜᱽ ᱟᱨ ᱱᱚᱣᱟ ᱫᱚ ᱠᱩᱲᱤ ᱜᱤᱫᱽᱨᱟᱹ ᱠᱚᱣᱟᱜ ᱥᱠᱩᱞ᱾ ᱱᱚᱣᱟ ᱡᱮ ᱥᱟᱸᱜᱮ ᱜᱚᱴᱟᱝ ᱡᱟᱦᱟᱸ ᱵᱩᱡᱷᱟᱹᱣ ᱦᱚᱪᱚ ᱦᱩᱭᱩᱜ ᱠᱟᱱᱟ, ᱚᱱᱟ ᱫᱚ S ᱦᱚᱸ ᱚᱞᱚᱜᱼᱟ, ᱵᱟᱴ ᱦᱚᱸᱜᱼᱚ ᱱᱚᱰᱮ ᱱᱚᱝᱠᱟ ᱠᱟᱛᱮ ᱡᱩᱫᱤ ᱟᱨᱦᱚᱸ S ᱦᱩᱭᱩᱜᱼᱟ, ᱦᱚᱸᱜᱼᱚ ᱱᱚᱰᱮ ᱚᱰ ᱵᱩᱡᱷᱟᱹᱜ ᱠᱟᱱᱟ᱾ ᱮᱱᱠᱷᱟᱱ ᱱᱚᱣᱟ ᱫᱚ ᱪᱮᱫ ᱞᱮᱠᱟ ᱠᱟᱛᱮ ᱠᱚ ᱚᱞᱟ? ᱡᱟᱦᱟᱸ ᱛᱟᱦᱮᱸ ᱠᱟᱱᱟ ᱜᱟᱨᱞᱥ, ᱜᱟᱨᱞᱥ ᱫᱚ ᱜᱟᱨᱞᱥ ᱜᱮ ᱛᱟᱦᱮᱱ ᱠᱟᱱᱟ, ᱥᱤᱢᱯᱞᱤ ᱢᱤᱫᱴᱟᱝ ᱮᱯᱳᱥᱴᱨᱚᱯᱷᱤ ᱜᱟᱨᱞᱥ ᱛᱟᱭᱚᱢ ᱨᱮ, ᱡᱟᱦᱟᱸ ᱯᱞᱩᱨᱟᱞ ᱯᱷᱚᱨᱢ ᱛᱮᱭᱟᱨ ᱟᱠᱟᱱᱟ, ᱜᱟᱨᱞ ᱠᱷᱚᱱ ᱜᱟᱨᱞᱥ ᱛᱮᱭᱟᱨ ᱟᱠᱟᱱᱟ, ᱚᱱᱟ ᱨᱮᱱᱟᱜ ᱥᱟᱭᱤᱰ ᱨᱮᱜᱮ ᱡᱟᱥᱴ ᱢᱤᱫᱴᱟᱝ ᱮᱯᱳᱥᱴᱨᱚᱯᱷᱤ, ᱚᱱᱟ ᱮᱯᱳᱥᱴᱨᱚᱯᱷᱤ ᱯᱚᱨ ᱜᱮ ᱥᱠᱩᱞ, ᱠᱩᱲᱤ ᱜᱤᱫᱽᱨᱟᱹ ᱠᱚᱣᱟᱜ ᱥᱠᱩᱞ, ᱠᱩᱲᱤ ᱜᱤᱫᱽᱨᱟᱹ ᱵᱮᱜᱽ, ᱠᱩᱲᱤ ᱜᱤᱫᱽᱨᱟᱹ ᱠᱚᱣᱟᱜ ᱥᱠᱩᱞ᱾ ᱱᱚᱰᱮ ᱫᱚ ᱞᱟᱦᱟᱨᱮ ᱡᱩᱫᱤ ᱮᱯᱳᱥᱴᱨᱚᱯᱷᱤ ᱛᱟᱦᱮᱱᱟ ᱜᱟᱨᱞᱥ ᱨᱮᱱᱟᱜ ᱞᱟᱦᱟᱨᱮ, ᱢᱮᱱᱠᱷᱟᱱ ᱫᱚ ᱱᱩᱭ ᱫᱚ ᱥᱤᱝᱜᱩᱞᱟᱨ ᱥᱮ ᱢᱤᱫ ᱜᱚᱴᱟᱱᱟᱜ ᱜᱮ ᱠᱟᱛᱷᱟ ᱞᱟᱹᱭᱚᱜ ᱠᱟᱱᱟ, ᱜᱟᱨᱞ ᱟᱜ ᱵᱮᱜᱽ ᱠᱟᱱᱟ, ᱢᱤᱫᱴᱟᱝ ᱠᱩᱲᱤ ᱜᱤᱫᱽᱨᱟᱹᱣᱟᱜ ᱵᱮᱜᱽ ᱠᱟᱱᱟ, ᱜᱟᱨᱞᱥ ᱵᱮᱜᱽ᱾ ᱟᱨ ᱥᱟᱸᱜᱮ ᱜᱚᱴᱟᱝ ᱡᱩᱫᱤ ᱞᱟᱹᱭᱚᱜ ᱠᱟᱱᱟ, ᱚᱱᱟ ᱫᱚ ᱯᱷᱩᱞᱞᱤ ᱚᱱᱟ ᱯᱞᱩᱨᱟᱞ ᱣᱟᱨᱰᱥ ᱜᱮ ᱛᱟᱦᱮᱱ ᱠᱟᱱᱟ᱾ ᱚᱱᱟ ᱯᱞᱩᱨᱟᱞ ᱣᱟᱨᱰ ᱛᱟᱭᱱᱚᱢ ᱨᱮᱜᱮ ᱢᱤᱫᱴᱟᱝ ᱠᱚᱢᱟ ᱛᱟᱦᱮᱱᱟ, ᱥᱚᱨᱤ, ᱠᱚᱢᱟ ᱞᱟᱹᱭᱫᱟᱹᱧ, ᱮᱯᱳᱥᱴᱨᱚᱯᱷᱤ ᱛᱟᱦᱮᱱ ᱠᱟᱱᱟ᱾ ᱚᱱᱟ ᱮᱯᱳᱥᱴᱨᱚᱯᱷᱤ ᱯᱚᱨ ᱡᱟᱦᱟᱸ ᱢᱤᱫᱴᱟᱝ ᱚᱵᱡᱮᱠᱴ ᱞᱟᱹᱭ ᱥᱟᱱᱟᱭᱮᱫ ᱵᱚᱱᱟ, ᱚᱱᱟ ᱵᱮᱵᱚᱦᱟᱨᱚᱜᱼᱟ, ᱜᱟᱨᱞᱥ ᱥᱠᱩᱞ᱾ ᱟᱨ ᱵᱟᱨᱭᱟ ᱵᱚᱱ ᱧᱮᱞ ᱞᱮᱜᱮ, ᱰᱚᱠᱴᱚᱨᱥ ᱪᱮᱢᱵᱟᱨ, ᱱᱚᱰᱮ ᱦᱚᱸ ᱰᱚᱠᱴᱚᱨᱥ ᱪᱮᱢᱵᱟᱨ, SS ᱡᱩᱫᱤ ᱱᱚᱝᱠᱟ ᱜᱮ ᱚᱞ ᱟᱠᱟᱱᱟ, ᱚᱱᱟ ᱮᱯᱳᱥᱴᱨᱚᱯᱷᱤ ᱯᱚᱡᱤᱥᱚᱱ ᱛᱮᱜᱮ ᱵᱟᱨᱭᱟ ᱡᱤᱱᱤᱥ ᱰᱤᱯᱷᱟᱨᱮᱱᱴ ᱰᱤᱯᱷᱟᱨᱮᱱᱴ ᱠᱟᱱᱟ, ᱚᱱᱟ ᱵᱩᱡᱷᱟᱹᱣ ᱜᱟᱱᱚᱜᱼᱟ᱾ ᱪᱮᱫ ᱞᱮᱠᱟ? ᱡᱩᱫᱤ ᱦᱚᱸᱜᱼᱚ ᱱᱚᱰᱮ ᱮᱯᱳᱥᱴᱨᱚᱯᱷᱤ ᱵᱚᱱ ᱚᱞᱟ ᱟᱨ ᱦᱚᱸᱜᱼᱚ ᱱᱚᱰᱮ ᱮᱯᱳᱥᱴᱨᱚᱯᱷᱤ ᱵᱚᱱ ᱚᱞᱟ, ᱮᱱᱠᱷᱟᱱ ᱫᱚ ᱢᱤᱱᱤᱝ ᱫᱚ ᱪᱮᱫ ᱦᱩᱭᱩᱜ ᱠᱟᱱᱟ? ᱱᱚᱰᱮ ᱫᱚ ᱦᱩᱭᱩᱜ ᱠᱟᱱᱟ ᱢᱤᱫᱴᱮᱱ ᱜᱮ ᱰᱚᱠᱴᱚᱨᱟᱜ ᱠᱟᱛᱷᱟ ᱦᱩᱭᱩᱜ ᱠᱟᱱᱟ, ᱩᱱᱤᱭᱟᱜ ᱪᱮᱢᱵᱟᱨ ᱠᱟᱱᱟ, ᱰᱚᱠᱴᱚᱨᱟᱜ ᱪᱮᱢᱵᱟᱨ ᱠᱟᱱᱟ, ᱰᱚᱠᱴᱚᱨᱥ ᱪᱮᱢᱵᱟᱨ, ᱢᱤᱫ ᱦᱚᱲᱟᱜ ᱜᱮ ᱪᱮᱢᱵᱟᱨ ᱠᱟᱱᱟ᱾ ᱟᱨ ᱯᱚᱨᱮ ᱫᱚ ᱱᱚᱰᱮ ᱦᱚᱸ S ᱜᱮ ᱚᱞ ᱟᱠᱟᱱᱟ, ᱰᱚᱠᱴᱚᱨᱥ, ᱵᱟᱴ ᱮᱯᱳᱥᱴᱨᱚᱯᱷᱤ ᱧᱮᱞ ᱯᱮ, ᱯᱚᱡᱤᱥᱚᱱ ᱫᱚ ᱰᱤᱯᱷᱟᱨᱮᱱᱴ ᱜᱮᱭᱟ, ᱚᱱᱟ ᱫᱚ S ᱛᱟᱭᱱᱚᱢ ᱨᱮ ᱢᱮᱱᱟᱜᱼᱟ᱾ ᱮᱱᱠᱷᱟᱱ ᱱᱚᱣᱟ ᱨᱮᱱᱟᱜ ᱢᱤᱱᱤᱝ ᱫᱚ ᱪᱮᱫ ᱦᱩᱭᱱᱟ? ᱥᱟᱸᱜᱮ ᱜᱚᱴᱟᱝ ᱰᱚᱠᱴᱚᱨ ᱢᱮᱱᱟᱜ ᱠᱚᱣᱟ, ᱩᱱᱠᱩ ᱰᱚᱠᱴᱚᱨ ᱠᱚᱣᱟᱜ ᱯᱨᱳᱜᱨᱟᱢ ᱠᱟᱱᱟ, ᱰᱚᱠᱴᱚᱨᱥ ᱯᱨᱳᱜᱨᱟᱢ᱾ ᱳᱠᱮ, ᱛᱟᱦᱞᱮ ᱮᱯᱳᱥᱴᱨᱚᱯᱷᱤ S ᱟᱨ S ᱯᱚᱨ ᱮᱯᱳᱥᱴᱨᱚᱯᱷᱤ ᱵᱟᱱᱟᱨ ᱡᱮ ᱰᱤᱯᱷᱟᱨᱮᱱᱴ ᱰᱤᱯᱷᱟᱨᱮᱱᱴ ᱡᱤᱱᱤᱥ ᱠᱟᱱᱟ, ᱟᱞᱟᱜᱽ ᱡᱤᱱᱤᱥ ᱠᱟᱱᱟ, ᱱᱚᱣᱟ ᱮᱯᱳᱥᱴᱨᱚᱯᱷᱤ ᱛᱮᱜᱮ ᱵᱩᱡᱷᱟᱹᱣ ᱜᱟᱱᱚᱜ ᱫᱟᱲᱮᱭᱟᱜᱼᱟ ᱵᱚᱱ᱾